Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ᱾ ᱟᱨ ᱛᱮᱦᱮᱧ ᱪᱮᱫ ᱞᱮᱠᱟᱱ ᱵᱷᱤᱰᱤᱭᱳ ᱱᱟᱦᱟᱜ ᱵᱚᱱ ᱵᱮᱱᱟᱣᱮᱫᱼᱟ, ᱚᱱᱟ ᱢᱟ ᱱᱟᱦᱟᱜ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱚᱰᱚᱠ ᱤᱱᱟᱹᱧ᱾ ᱟᱨ ᱫᱮᱞᱟ, ᱛᱟᱭᱚᱢ ᱛᱮ ᱱᱟᱦᱟᱜ ᱤᱧ ᱞᱟᱹᱭ ᱟᱯᱮᱭᱟ ᱪᱮᱫ ᱞᱮᱠᱟᱱ ᱵᱷᱤᱰᱤᱭᱳᱧ ᱵᱮᱱᱟᱣᱮᱫᱼᱟ᱾ ᱟᱨ ᱜᱟᱱᱚᱜ ᱠᱷᱟᱱ ᱫᱚ ᱛᱮᱦᱮᱧ ᱵᱟᱹᱧ ᱢᱮᱱ ᱫᱟᱲᱮᱭᱟᱜ ᱠᱟᱱᱟ, ᱤᱧ ᱪᱮᱛᱟᱱ ᱨᱮ ᱵᱟᱹᱱᱩᱜᱼᱟ ᱚᱱᱟ᱾ ᱟᱨ ᱥᱮᱱ ᱞᱮᱱ ᱜᱤᱧ, ᱟᱨ ᱪᱮᱫ ᱞᱮᱠᱟ ᱠᱟᱱᱟ, ᱤᱱᱟᱹᱜ ᱫᱤᱱ ᱠᱷᱚᱱ ᱵᱟᱹᱧ ᱪᱟᱞᱟᱣ ᱠᱟᱱᱟ, ᱮᱱᱠᱷᱟᱱ ᱫᱚ ᱱᱟᱦᱟᱜ ᱪᱮᱫ ᱠᱚᱪᱚ ᱱᱟᱦᱟᱜ ᱚᱥᱩᱵᱤᱫᱷᱟ ᱦᱩᱭ ᱠᱚᱜᱼᱟ᱾ ᱟᱫᱚ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ᱾ ᱟᱨ ᱜᱟᱹᱰᱤ ᱢᱟ ᱚᱰᱚᱠ ᱟᱠᱟᱱᱟ, ᱪᱷᱟᱠ ᱪᱷᱟᱠ ᱟᱠᱟᱹᱧ᱾ ᱡᱟ ᱦᱳ, ᱱᱚᱣᱟ ᱫᱚ ᱡᱤᱵᱚᱱ ᱠᱟᱱᱟ ᱛᱤᱧ, ᱡᱤᱵᱚᱱ᱾ ᱱᱚᱰᱮ ᱠᱟᱜᱚᱡᱽ ᱯᱚᱛᱨᱚ ᱠᱚ ᱱᱟᱦᱟᱜ ᱡᱚᱛᱚᱣᱟᱜ ᱢᱮᱱᱟᱜᱼᱟ, ᱦᱮᱸ ᱪᱮ᱾ ᱟᱨ ᱜᱟᱱᱚᱜ ᱠᱷᱟᱱ ᱪᱟᱞᱟᱣ ᱞᱮᱱ ᱜᱮᱵᱚᱱ, ᱦᱮᱸ ᱪᱮ᱾ ᱥᱟᱨᱵᱷᱤᱥᱤᱝ ᱱᱟᱦᱟᱜ ᱤᱧ ᱟᱹᱜᱩ ᱟᱠᱟᱫ ᱛᱟᱵᱚᱱ, ᱟᱨ ᱥᱮᱠᱮᱱᱰ ᱥᱟᱨᱵᱷᱤᱥᱤᱝ ᱠᱟᱱᱟ ᱱᱟᱦᱟᱜ, ᱩᱱᱟᱹᱜ ᱯᱷᱟᱥᱴ ᱥᱟᱨᱵᱷᱤᱥᱤᱝ ᱫᱚ ᱯᱟᱨᱚᱢᱮᱱᱟ᱾ ᱟᱫᱚ 700 ᱴᱟᱠᱟ ᱠᱚ ᱠᱚᱭᱤᱧ ᱠᱟᱱᱟ, ᱟᱫᱚ ᱪᱮᱫ ᱮᱢ ᱢᱮᱱᱟ, ᱵᱷᱩᱞ ᱦᱚᱸᱵᱚᱱ ᱵᱷᱩᱞ ᱩᱛᱟᱹᱨ ᱟᱠᱟᱫᱼᱟ, ᱮᱱᱠᱷᱟᱱ ᱢᱟ ᱤᱫᱤ ᱜᱮᱭᱟ ᱱᱟᱦᱟᱜ ᱠᱚ ᱤᱱᱟᱹ ᱢᱟ᱾ ᱟᱨ ᱱᱚᱜᱼᱚᱭ ᱠᱚ ᱜᱟᱹᱰᱤ ᱠᱚ ᱛᱟᱵᱚᱱ, ᱦᱮᱸ ᱪᱮ, ᱱᱟᱣᱟ ᱜᱟᱹᱰᱤ ᱠᱚᱧ ᱫᱮᱠᱷᱟᱣ ᱧᱚᱜ ᱟᱯᱮᱭᱟ, ᱚᱱᱟ ᱫᱟᱭ ᱛᱮᱜᱮ ᱱᱟᱦᱟᱜ ᱦᱮᱡ ᱟᱠᱟᱱᱟᱹᱧ, ᱟᱨ ᱚᱱᱟ ᱫᱟᱭ ᱛᱮᱜᱮ ᱱᱟᱦᱟᱜ ᱵᱷᱤᱰᱤᱭᱳ ᱦᱚᱸᱧ ᱵᱮᱱᱟᱣᱮᱫᱼᱟ, ᱦᱮᱸ ᱪᱮ᱾ ᱫᱮᱞᱟ, ᱚᱱᱟ ᱨᱩᱢ ᱜᱮᱵᱚᱱ ᱧᱮᱞ ᱧᱚᱜᱟ, ᱥᱳᱨᱩᱢ, ᱦᱮᱸ ᱪᱮ᱾ ᱫᱟᱜ ᱠᱚ ᱛᱮᱛᱟᱝ ᱥᱟᱭ ᱠᱤᱫᱤᱧᱟ ᱪᱤᱱᱛᱟᱹ ᱛᱮ, ᱟᱨ ᱯᱟᱜᱽᱞᱟᱭ ᱞᱮᱠᱟᱧ ᱧᱮᱞᱚᱜ ᱠᱟᱱᱟ, ᱪᱮᱫ ᱦᱚᱸ ᱵᱟᱝ ᱠᱟᱱᱟ᱾ ᱟᱹᱰᱤ ᱡᱳᱨ ᱠᱚ ᱮᱜᱮᱨᱟ, ᱢᱟᱱᱮ ᱱᱚᱰᱮ ᱦᱚᱸ ᱯᱩᱭᱥᱟᱹ ᱠᱚ ᱮᱲᱮᱭᱟ, ᱛᱟᱭᱚᱢ ᱛᱮᱢ ᱤᱭᱟᱹᱭ ᱠᱷᱟᱱ ᱫᱚ, ᱢᱟᱱᱮ ᱪᱮᱫ ᱞᱮᱠᱟ, ᱱᱚᱜᱼᱚᱭ ᱜᱟᱹᱰᱤ ᱠᱚ ᱱᱟᱦᱟᱜ ᱦᱮᱡ ᱟᱠᱟᱱᱟ ᱛᱟᱵᱚᱱ, ᱦᱮᱸ ᱪᱮ᱾ ᱱᱚᱜᱼᱚᱭ ᱱᱚᱣᱟ ᱢᱚᱰᱮᱞ ᱠᱟᱱ ᱜᱮᱭᱟ, ᱚᱱᱮ ᱚᱱᱟ ᱢᱚᱰᱮᱞ, ᱚᱱᱮ ᱚᱱᱠᱟ ᱠᱮᱫ ᱠᱷᱟᱱᱮᱢ ᱚᱱᱠᱟ ᱧᱮᱞᱚᱜᱼᱟ ᱦᱩᱱᱟᱹᱝ᱾ ᱱᱚᱜᱼᱚᱭ ᱱᱚᱝᱠᱟ, ᱦᱮᱸ ᱪᱮ᱾ ᱟᱨ ᱱᱚᱜᱼᱚᱭ ᱱᱚᱝᱠᱟ ᱥᱳᱨᱩᱢ ᱨᱮᱢᱟ ᱱᱟᱣᱟ ᱱᱟᱣᱟᱱᱟᱜ ᱠᱚ ᱟᱹᱜᱩ ᱟᱠᱟᱫᱼᱟ᱾ ᱟᱨ ᱢᱚᱰᱮᱞ ᱪᱮᱧᱡᱽ ᱜᱚᱫ ᱠᱟᱫᱟᱭ, NS 125 ᱫᱚ ᱪᱮᱧᱡᱽ ᱟᱠᱟᱫ ᱛᱟᱵᱚᱱ᱾ ᱟᱨ ᱱᱚᱜᱼᱚᱭ ᱱᱚᱣᱟ ᱠᱚᱢᱟ ᱟᱹᱰᱤ ᱫᱟᱢ ᱜᱟᱹᱰᱤ ᱠᱟᱱᱟ, ᱦᱮᱸ ᱪᱮ᱾ ᱧᱮᱞᱮᱫᱼᱟ ᱯᱮ ᱯᱞᱩᱥᱚᱨ ᱠᱚ᱾ ᱟᱨ ᱪᱟᱹᱞᱩ ᱟᱠᱟᱱᱟ ᱱᱟᱦᱟᱜ ᱥᱟᱨᱵᱷᱤᱥᱤᱝ ᱫᱚ᱾ ᱟᱫᱚ ᱠᱚ ᱢᱤᱛᱟᱹᱧ ᱠᱟᱱᱟ, "ᱯᱩᱭᱥᱟᱹᱢ ᱟᱹᱜᱩ ᱟᱠᱟᱫ ᱪᱮ ᱵᱟᱝᱟ? ᱛᱤᱱᱟᱹᱜ ᱮᱢ ᱟᱹᱜᱩ ᱟᱠᱟᱫᱼᱟ?" ᱚᱱᱟ ᱦᱚᱸᱠᱚ ᱠᱩᱞᱤ ᱢᱮᱭᱟ, ᱵᱩᱡᱷᱟᱹᱣ ᱪᱮ? ᱢᱟᱱᱮ ᱚᱱᱟ ᱦᱤᱥᱟᱹᱵ ᱫᱚ ᱢᱟᱱᱮ ᱪᱮᱫ ᱞᱮᱠᱟ ᱱᱟᱦᱟᱜ, ᱜᱟᱹᱰᱤ ᱠᱚᱫᱚ ᱱᱟᱦᱟᱜ ᱯᱩᱭᱥᱟᱹ ᱮᱲᱮ ᱫᱚᱠᱚ ᱮᱲᱮ ᱠᱟᱱ ᱜᱮᱭᱟ, ᱮᱲᱮ ᱞᱮᱠᱟ ᱫᱷᱟᱨᱟ ᱜᱮ, ᱦᱮᱸ ᱪᱮ? ᱟᱫᱚ ᱪᱮᱫ ᱮᱢ ᱢᱮᱱᱟ? ᱟᱯᱱᱟᱨᱟᱜ ᱜᱟᱹᱰᱤ ᱠᱚ ᱡᱟᱦᱟᱸ ᱞᱮᱠᱟ ᱜᱮᱢ ᱡᱩᱛᱨᱟᱹᱣᱟ, ᱟᱨ ᱪᱮᱫ ᱦᱚᱸ ᱵᱟᱝ ᱠᱟᱱᱟ᱾ ᱟᱨ ᱱᱚᱜᱼᱚᱭ ᱱᱚᱰᱮ ᱜᱮ ᱱᱟᱦᱟᱜ ᱚᱯᱷᱤᱥ ᱫᱚ ᱛᱟᱠᱚ, ᱦᱮᱸ ᱪᱮ? ᱟᱨ ᱱᱚᱰᱮ ᱜᱮᱠᱚ ᱫᱚᱦᱚ ᱟᱠᱟᱫᱼᱟ, ᱟᱨ ᱱᱚᱰᱮ ᱠᱷᱚᱱ ᱜᱮ ᱱᱟᱦᱟᱜ ᱚᱞ ᱛᱚᱞ ᱠᱚ, ᱫᱟᱜ ᱦᱚᱸᱢ ᱧᱩ ᱫᱟᱲᱮᱭᱟᱜ ᱜᱮᱭᱟ, ᱟᱨ ᱱᱚᱰᱮ ᱫᱟᱜ ᱦᱚᱸ ᱮᱵᱮᱞᱮᱵᱮᱞ ᱜᱮ ᱢᱮᱱᱟᱜᱼᱟ᱾ ᱟᱨ ᱫᱟᱜ ᱤᱧ ᱧᱩ ᱧᱚᱜᱟ ᱟᱨ ᱜᱟᱹᱰᱤ ᱥᱮᱱ ᱦᱚᱧ ᱤᱫᱤ ᱯᱮᱭᱟ, ᱚᱠᱟ ᱨᱮᱠᱚ ᱥᱟᱨᱵᱷᱤᱥᱤᱝᱮᱜᱼᱟ, ᱦᱮᱸ ᱪᱮ᱾ ᱟᱨ ᱟᱹᱰᱤ ᱠᱚᱥᱴᱚ ᱛᱮ ᱢᱟᱱᱮ ᱜᱟᱹᱰᱤ ᱦᱚᱧ ᱠᱤᱨᱤᱧ ᱟᱠᱟᱫᱼᱟ ᱱᱟᱦᱟᱜ, ᱡᱟᱦᱟᱸ ᱯᱷᱚᱲᱚ ᱨᱮ ᱪᱮ ᱪᱮᱫ ᱢᱮᱱᱟᱜᱼᱟ, ᱚᱱᱟ ᱥᱚᱢᱚᱭ ᱜᱮ ᱵᱟᱭ ᱦᱮᱡ ᱟᱠᱟᱱᱟ ᱞᱟᱹᱭ ᱨᱮᱭᱟᱜ᱾ ᱟᱨ 1K ᱠᱚ ᱥᱮᱴᱮᱨᱮᱱ ᱠᱷᱟᱱ ᱫᱚ ᱯᱟᱪᱷᱮ ᱪᱚᱧ ᱞᱟᱹᱭ ᱜᱮᱪᱚ ᱱᱟᱦᱟᱜ ᱱᱚᱣᱟ ᱠᱟᱛᱷᱟ᱾ ᱟᱨ ᱪᱮᱫ ᱦᱚᱸ ᱵᱟᱝ ᱠᱟᱱᱟ᱾ ᱱᱚᱜᱼᱚᱭ ᱜᱟᱹᱰᱤ ᱠᱚᱢᱟᱧ ᱫᱮᱠᱷᱟᱣᱟᱫ ᱯᱮᱭᱟ ᱱᱚᱝᱠᱟ ᱜᱮ, ᱟᱨ ᱠᱤᱨᱤᱧ ᱥᱟᱱᱟ ᱯᱮᱭᱟ ᱱᱚᱰᱮ ᱞᱟᱠᱷᱮ ᱠᱷᱚᱱ ᱪᱮᱛᱟᱱ ᱱᱟᱦᱟᱜ, ᱦᱮᱸ ᱪᱮ᱾ ᱪᱟᱹᱞᱩ ᱟᱠᱟᱱᱟ ᱛᱟᱵᱚᱱ, ᱦᱮᱸ ᱪᱮ᱾ ᱟᱨ ᱱᱚᱰᱮ ᱫᱚᱠᱚ ᱟᱹᱨᱩᱵᱮᱜᱼᱟ ᱱᱟᱦᱟᱜ ᱜᱟᱹᱰᱤ ᱠᱚ, ᱦᱚᱲᱟᱜ ᱠᱟᱱᱟ, ᱤᱧᱟᱹᱜ ᱜᱟᱹᱰᱤ ᱢᱟ ᱚᱸᱰᱮ ᱪᱟᱹᱞᱩ ᱟᱠᱟᱱᱟ᱾ ᱟᱨ ᱱᱚᱰᱮ ᱜᱮ ᱱᱟᱦᱟᱜ ᱪᱟᱹᱞᱩ ᱧᱚᱜ ᱠᱚᱜᱼᱟ, ᱦᱮᱸ ᱪᱮ᱾ ᱜᱟᱹᱰᱤ ᱠᱚᱠᱚ ᱫᱚᱦᱚ ᱟᱠᱟᱫ ᱟᱹᱰᱤᱜᱟᱱ ᱢᱟᱨᱮ ᱥᱟᱭᱱᱟ, ᱱᱚᱣᱟ ᱫᱚ ᱵᱟᱠᱚ ᱡᱩᱛᱨᱟᱹᱣ ᱠᱟᱱᱟ ᱯᱟᱞᱮᱱ᱾ ᱱᱚᱜᱼᱚ ᱱᱚᱝᱠᱟ ᱯᱟᱴ ᱠᱚ ᱨᱟᱹᱯᱩᱫ ᱞᱮᱱᱠᱷᱟᱱ ᱫᱚ ᱚᱱᱟ ᱯᱟᱴ ᱵᱟᱭ ᱧᱟᱢᱚᱜᱼᱟ, ᱟᱹᱰᱤ ᱜᱟᱸᱰᱮ ᱵᱟᱭ ᱧᱟᱢᱚᱜᱼᱟ᱾ ᱢᱟᱥᱮ 2 ᱢᱟᱥ BS6 ᱫᱚ᱾ ᱟᱨ ᱪᱷᱩᱴᱟᱹᱣ ᱠᱟᱱᱟ ᱦᱟᱸᱜ ᱛᱟᱵᱚᱱ ᱟᱵᱚᱣᱟᱜ ᱜᱟᱹᱰᱤ ᱨᱮᱜᱮ᱾ 5 ᱴᱟᱠᱟ ᱢᱤᱞ ᱱᱟᱦᱟᱜ ᱡᱚᱢ ᱦᱩᱭᱱᱟ ᱛᱟᱵᱚᱱ, ᱦᱮᱸ ᱪᱮ᱾ ᱟᱨ ᱱᱤᱛᱚᱜ ᱫᱚ ᱡᱚᱢ ᱵᱟᱲᱟ ᱠᱟᱛᱮ ᱚᱱᱛᱮ ᱨᱮ ᱨᱮᱥᱴ ᱧᱚᱜ ᱯᱟᱲᱟᱜᱼᱟ᱾ ᱟᱨ ᱱᱟᱦᱟᱜ ᱵᱚᱱ ᱠᱟᱛᱷᱟᱜᱼᱟ, ᱟᱯᱮ ᱥᱟᱶ ᱤᱧ ᱠᱟᱛᱷᱟᱜᱼᱟ᱾ ᱟᱨ ᱪᱮᱫ ᱠᱚ ᱪᱮᱠᱟ, ᱪᱮᱫ ᱤᱧ ᱪᱮᱠᱟ ᱠᱮᱭᱟ, ᱦᱮᱸ ᱪᱮ, ᱥᱳᱨᱩᱢ ᱨᱮ, ᱦᱮᱸ ᱪᱮ᱾ ᱟᱨ ᱥᱟᱨᱵᱷᱤᱥᱤᱝ ᱢᱟᱧ ᱥᱟᱨᱵᱷᱤᱥᱤᱝ ᱦᱚᱪᱚ ᱠᱮᱭᱟ ᱦᱮᱞᱮ᱾ ᱜᱟᱹᱰᱤ ᱢᱟᱧ ᱥᱟᱨᱵᱷᱤᱥᱤᱝ ᱦᱚᱪᱚ ᱠᱮᱜᱼᱟ, ᱟᱨ ᱥᱟᱨᱵᱷᱤᱥᱤᱝ ᱥᱮᱱᱴᱟᱨ ᱨᱮ ᱪᱮᱫ ᱞᱮᱠᱟ ᱵᱮᱵᱚᱦᱟᱨ ᱠᱚ ᱫᱮᱠᱷᱟᱣᱫᱤᱧᱟ, ᱵᱩᱡᱷᱟᱹᱣ ᱪᱮ, ᱟᱹᱰᱤ ᱰᱮᱧᱡᱟᱨ᱾ ᱢᱚᱛᱞᱚᱵ ᱮᱲᱮ ᱮᱲᱮ ᱥᱴᱟᱯ ᱚᱱᱠᱟ ᱠᱚ ᱠᱟᱛᱷᱟᱭᱟ᱾ ᱯᱷᱨᱤ ᱥᱟᱨᱵᱷᱤᱥᱤᱝ ᱱᱚᱰᱮ ᱫᱚ ᱢᱮᱥᱮᱡᱽ ᱠᱚᱨᱮ ᱦᱤᱡᱩᱜ ᱠᱟᱱᱟ, ᱟᱨ ᱞᱮᱠᱤᱱ ᱚᱱᱟ ᱠᱚᱨᱮ ᱫᱚ ᱯᱩᱭᱥᱟᱹᱭ ᱠᱚᱠᱚᱭ ᱠᱟᱱᱟ ᱠᱚ᱾ ᱟᱨ ᱪᱮᱫ ᱮᱢ ᱢᱮᱱᱟ, ᱟᱯᱱᱟᱨᱟᱜ ᱜᱟᱹᱰᱤ ᱠᱟᱱᱟ, ᱟᱨ ᱡᱩᱛᱨᱟᱹᱣ ᱢᱟᱢ ᱡᱩᱛᱨᱟᱹᱣ ᱜᱮᱭᱟ, ᱡᱟᱹᱥᱛᱤ ᱵᱟᱝᱟ, ᱢᱳᱵᱤᱞ ᱠᱚ ᱪᱮᱧᱡᱽ ᱠᱮᱜᱼᱟ ᱟᱨ ᱯᱷᱤᱞᱴᱚᱨ, ᱤᱱᱟᱹᱜ ᱠᱷᱟᱱ ᱜᱮ, ᱢᱟᱱᱮ ᱥᱟᱨᱵᱷᱤᱥᱤᱝ ᱦᱚᱸ ᱵᱮᱥ ᱴᱷᱤᱠ ᱵᱟᱠᱚ ᱥᱟᱨᱵᱷᱤᱥᱤᱝᱮᱜᱼᱟ᱾ ᱟᱨ ᱫᱩᱠ ᱢᱟ ᱵᱩᱡᱷᱟᱹᱣᱮᱱᱟ ᱟᱨ ᱢᱮᱱ ᱦᱚᱸ ᱵᱟᱹᱧ ᱫᱟᱲᱮᱭᱟᱫᱟ ᱤᱱᱟᱹᱜ ᱜᱮ ᱡᱮ ᱥᱟᱨᱵᱷᱤᱥᱤᱝᱚᱜᱼᱟ᱾ ᱟᱨ ᱢᱮᱱᱟ ᱠᱚ ᱟᱹᱰᱤ ᱡᱳᱨᱮᱢ ᱞᱟᱜᱟᱣ ᱟᱠᱟᱫᱼᱟ, ᱟᱹᱰᱤᱜᱟᱱ ᱠᱷᱚᱨᱪᱚᱜ ᱛᱟᱢ, ᱚᱱᱠᱟ ᱱᱚᱝᱠᱟ ᱦᱮᱸ ᱪᱮ᱾ ᱟᱨ ᱡᱩᱫᱤ ᱤᱱᱟᱹᱜ ᱜᱟᱱ ᱠᱷᱚᱨᱪᱚᱜ ᱠᱟᱱᱟ, ᱮᱱᱠᱷᱟᱱ ᱢᱟ ᱦᱩᱱᱟᱹᱝ ᱢᱳᱵᱤᱞ ᱟᱨ ᱯᱷᱤᱞᱴᱚᱨ ᱥᱩᱢᱩᱝ ᱪᱟ ᱠᱚ ᱤᱭᱟᱹᱭᱟ, ᱢᱟᱱᱮ ᱵᱚᱫᱚᱞᱟ, ᱵᱩᱡᱷᱟᱹᱣ ᱪᱮ? ᱥᱟᱨᱵᱷᱤᱥᱤᱝ, ᱥᱮᱠᱮᱱᱰ ᱥᱟᱨᱵᱷᱤᱥᱤᱝ ᱟᱨ ᱠᱚ ᱤᱭᱟᱹ ᱠᱟᱫᱟ, ᱢᱟᱱᱮ ᱥᱮᱠᱮᱱᱰ ᱥᱟᱨᱵᱷᱤᱥᱤᱝ ᱧᱩᱛᱩᱢ ᱠᱟᱫᱟ ᱠᱚ, ᱪᱤᱠᱟᱹᱛᱮ ᱪᱮ ᱥᱮᱠᱮᱱᱰ ᱥᱟᱨᱵᱷᱤᱥᱤᱝ ᱟᱠᱟᱱᱟ ᱚᱱᱠᱟ᱾ ᱟᱨ ᱥᱟᱨᱵᱷᱤᱥᱤᱝ ᱢᱟ ᱪᱮᱫ ᱦᱚᱸ ᱵᱟᱭ ᱪᱤᱠᱟᱹ ᱟᱠᱟᱱᱟ, ᱵᱚᱞ ᱢᱟᱱᱮ ᱪᱟᱠᱟ ᱠᱚ, ᱡᱟᱦᱟᱱᱟᱜ ᱠᱚ ᱥᱚᱠᱚᱨ ᱠᱚ ᱪᱮᱠ ᱯᱷᱮᱠ ᱚᱱᱟ ᱠᱚ ᱵᱟᱝᱟ, ᱠᱷᱟᱹᱞᱤ ᱢᱳᱵᱤᱞ ᱜᱮ ᱪᱮᱧᱡᱽ ᱧᱚᱜ ᱠᱮᱜᱼᱟ᱾ ᱟᱨ ᱤᱱᱟᱹᱧ ᱞᱟᱹᱭᱟᱫ ᱯᱮ ᱤᱱᱟᱹ ᱠᱚᱜᱮ, ᱟᱨ ᱪᱮᱫ ᱦᱚᱸ ᱵᱟᱝ ᱠᱟᱱᱟ, ᱚᱱᱠᱟ ᱦᱩᱭ ᱵᱟᱲᱟᱜ ᱜᱮᱭᱟ, ᱵᱩᱡᱷᱟᱹᱣ ᱪᱮ᱾ ᱟᱨ ᱱᱚᱣᱟ ᱫᱩᱱᱤᱭᱟᱹ ᱨᱮ ᱪᱮ ᱞᱩᱴᱨᱟ ᱦᱚᱲ ᱫᱚ ᱟᱹᱰᱤ ᱡᱳᱨ ᱢᱮᱱᱟᱜ ᱠᱚᱣᱟ, ᱮᱲᱮ ᱯᱮᱲᱮ, ᱦᱚᱲ ᱠᱚᱥᱴᱚ ᱮᱢ, ᱦᱚᱲ ᱜᱚᱡ, ᱟᱹᱰᱤ ᱜᱟᱱ ᱢᱮᱱᱟᱜ ᱠᱚᱣᱟ᱾ ᱮᱥᱮᱢ ᱩᱭᱦᱟᱹᱨ ᱜᱚᱫᱟ, ᱟᱯᱱᱟᱨ ᱦᱚᱸ ᱚᱱᱠᱟ ᱦᱚᱲ ᱵᱮᱱᱟᱣ ᱥᱟᱱᱟ ᱜᱚᱫ ᱢᱮᱭᱟ ᱢᱤᱫ ᱫᱷᱟᱣ ᱢᱤᱫ ᱫᱷᱟᱣ᱾ ᱟᱫᱚ ᱪᱮᱫ ᱦᱚᱸ ᱵᱟᱝ ᱠᱟᱱᱟ, ᱚᱱᱠᱟ ᱦᱚᱲ ᱫᱚ ᱟᱞᱚᱢ ᱵᱚᱱ ᱵᱮᱱᱟᱜ ᱢᱟ, ᱦᱮᱸ ᱪᱮ᱾ ᱟᱨ ᱱᱤᱛᱚᱜ ᱫᱚ ᱱᱟᱦᱟᱜ ᱟᱞᱟᱡᱩᱰᱤᱧ ᱦᱮᱡ ᱟᱠᱟᱱᱟ, ᱟᱞᱟᱡᱩᱰᱤᱧ ᱫᱮᱠᱷᱟᱣ ᱧᱚᱜ ᱟᱯᱮ ᱠᱟᱱᱟ᱾ ᱱᱚᱣᱟ ᱫᱚ ᱟᱞᱟᱡᱩᱰᱤ ᱴᱮᱥᱚᱱ ᱠᱟᱱᱟ ᱛᱟᱵᱚᱱ, ᱦᱮᱸ ᱪᱮ᱾ ᱪᱮᱫ ᱱᱚᱣᱟ ᱫᱚ ᱴᱨᱮᱱ ᱴᱮᱥᱚᱱ᱾ ᱟᱫᱚ ᱮᱠᱞᱟ ᱜᱤᱧ ᱫᱩᱲᱩᱵ ᱧᱚᱜ ᱟᱠᱟᱱᱟ, ᱢᱟᱭᱤᱱᱰ ᱯᱷᱨᱮᱥ ᱞᱮᱠᱟ᱾ ᱟᱫᱚᱧ ᱢᱮᱱᱮᱫᱼᱟ ᱵᱷᱤᱰᱤᱭᱳ ᱠᱚᱧ ᱵᱮᱱᱟᱣ ᱧᱚᱜ ᱠᱟᱜᱼᱟ, ᱟᱨ ᱚᱱᱟ ᱠᱟᱛᱷᱟᱧ ᱞᱟᱹᱭ ᱠᱟᱜᱼᱟ ᱱᱚᱰᱮ ᱜᱮ᱾ ᱟᱨ ᱢᱤᱫᱴᱟᱝ ᱡᱟᱭᱜᱟ ᱨᱮ ᱦᱩᱱᱟᱹᱝ ᱪᱟᱞᱟᱜ ᱜᱤᱭᱟᱹᱧ ᱦᱩᱱᱟᱹᱝ ᱚᱸᱰᱮ ᱵᱷᱤᱰᱤᱭᱳ ᱵᱮᱱᱟᱣ, ᱟᱫᱚ ᱵᱟᱹᱧ ᱪᱟᱞᱟᱣ ᱞᱮᱠᱟᱱᱟ᱾ ᱱᱚᱜᱼᱚᱭ ᱱᱚᱝᱠᱟ ᱫᱷᱟᱨᱟ ᱜᱮᱭᱟ, ᱚᱱᱛᱮ ᱨᱮ ᱜᱟᱹᱰᱤ ᱫᱚᱧ ᱫᱚᱦᱚ ᱦᱚᱴᱚ ᱟᱠᱟᱫᱼᱟ᱾ ᱟᱨ ᱪᱮᱫ ᱮᱢ ᱢᱮᱱᱟ, ᱞᱟᱭᱤᱯᱷ ᱱᱚᱝᱠᱟᱱ ᱜᱮᱭᱟ ᱛᱟᱵᱚᱱ, ᱡᱟᱦᱟᱱᱟᱜ ᱡᱤᱱᱤᱥ ᱦᱚᱸ ᱟᱵᱚ ᱵᱚᱱ ᱟᱥᱟ ᱠᱟᱜᱼᱟ, ᱚᱱᱟ ᱡᱤᱱᱤᱥ ᱨᱮ ᱦᱚᱲ ᱵᱟᱠᱚ ᱛᱟᱦᱮᱱᱟ᱾ ᱟᱨ ᱠᱚᱥᱴᱚ ᱮᱢ ᱦᱚᱲ ᱪᱮ ᱟᱹᱰᱤ ᱡᱳᱨ ᱡᱤᱱᱫᱮᱜᱤ ᱨᱮ ᱦᱚᱲ ᱧᱩᱨ ᱞᱟᱹᱜᱤᱫ ᱟᱹᱰᱤ ᱜᱟᱱ ᱢᱮᱱᱟᱜ ᱠᱚᱣᱟ᱾ ᱡᱟᱦᱟᱸ ᱞᱮᱠᱟ ᱛᱮᱜᱮ ᱧᱩᱨ ᱢᱮᱭᱟᱭ, ᱢᱟᱱᱮ ᱧᱩᱨ ᱢᱮᱭᱟᱭ, ᱚᱱᱟ ᱢᱮᱱᱟᱜᱼᱟ᱾ ᱟᱨ ᱚᱱᱟ ᱥᱚᱢᱚᱭ ᱵᱟᱭ ᱦᱤᱡᱩᱜ ᱠᱟᱱᱟ ᱪᱮ, ᱟᱨ ᱤᱧ ᱱᱚᱣᱟ ᱠᱟᱛᱷᱟᱧ ᱢᱮᱱᱮᱫᱼᱟ, ᱯᱟᱹᱛᱭᱟᱹᱣ ᱦᱚᱸ ᱯᱟᱞᱮᱱ ᱵᱟᱯᱮ ᱯᱟᱹᱛᱭᱟᱹᱜᱼᱟ᱾ 1K subscriber ᱠᱚ ᱥᱮᱴᱮᱨᱮᱱ ᱠᱷᱟᱱ ᱯᱟᱪᱷᱮ ᱪᱚᱯᱮ ᱯᱟᱹᱛᱭᱟᱹᱜᱼᱟ, ᱟᱨ ᱵᱟᱠᱷᱟᱱ ᱱᱤᱱᱟᱹᱜ ᱨᱮ ᱱᱚᱣᱟ ᱠᱟᱛᱷᱟᱧ ᱢᱮᱱᱟ, ᱡᱟᱦᱟᱱᱟᱜ ᱠᱟᱛᱷᱟ ᱤᱧ ᱥᱟᱶ ᱜᱷᱚᱴᱟᱣ ᱟᱠᱟᱱᱟ, ᱚᱱᱟ ᱡᱤᱱᱤᱥ ᱦᱚᱸ ᱢᱟᱱᱮ ᱵᱟᱹᱧ ᱞᱟᱹᱭ ᱫᱟᱲᱮᱭᱟᱯᱮ ᱠᱟᱱᱟ ᱱᱤᱛᱚᱜ, ᱞᱟᱹᱭ ᱟᱯᱮ ᱨᱮᱦᱚᱸᱧ ᱵᱟᱯᱮ ᱵᱤᱥᱣᱟᱥᱚᱜᱼᱟ ᱪᱮ᱾ ᱟᱫᱚ ᱪᱮᱫ ᱦᱚᱸ ᱵᱟᱝ ᱠᱟᱱᱟ, ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ᱾ ᱟᱹᱰᱤ ᱡᱳᱨ ᱥᱤᱛᱩᱝ ᱠᱟᱱᱟ ᱟᱨ ᱟᱹᱰᱤ ᱠᱚᱥᱴᱚ ᱵᱩᱡᱷᱟᱹᱜ ᱠᱟᱱᱟ᱾ ᱟᱫᱚ ᱱᱚᱝᱠᱟ ᱜᱮ ᱡᱤᱨᱟᱹᱣ ᱡᱤᱨᱟᱹᱣ ᱛᱮ ᱱᱟᱦᱟᱜ ᱚᱲᱟᱜ ᱥᱮᱴᱮᱨ ᱦᱩᱭᱩᱜᱼᱟ᱾ ᱟᱨ ᱴᱷᱤᱠ ᱜᱮᱭᱟ, ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ᱾ ᱟᱨ ᱥᱚᱫᱟ ᱵᱮᱲᱮ ᱞᱟᱸᱫᱟ ᱟᱠᱟ ᱛᱟᱦᱮᱱ ᱯᱮ᱾ ᱫᱩᱠ ᱠᱟᱛᱷᱟ ᱵᱮᱲᱮ ᱵᱮᱲᱮ ᱤᱧ ᱢᱟᱧ ᱞᱟᱹᱭ ᱚᱰᱚᱠ ᱜᱚᱫᱟ, ᱮᱭᱥᱮᱧ ᱞᱟᱹᱭ ᱚᱰᱚᱠ ᱜᱚᱫᱮᱜᱼᱟ᱾ ᱟᱨ ᱵᱷᱤᱰᱤᱭᱳ ᱵᱮᱱᱟᱣ ᱨᱮᱭᱟᱜ ᱫᱚ ᱚᱱᱟᱜᱮ ᱪᱮ ᱵᱟᱝᱟ, ᱛᱤᱱᱟᱹᱜ ᱦᱚᱲᱤᱧ ᱥᱮᱭᱟᱨ ᱫᱟᱲᱮᱭᱟᱠᱚᱣᱟ ᱟᱨ ᱠᱟᱛᱷᱟ ᱠᱚ, ᱢᱟᱱᱮ ᱦᱚᱲ ᱟᱞᱚ ᱠᱚ ᱱᱚᱝᱠᱟ ᱢᱟ, ᱤᱧ ᱞᱮᱠᱟ ᱡᱟᱦᱟᱸ ᱡᱤᱱᱤᱥ ᱦᱚᱸ ᱜᱷᱚᱴᱚᱱᱟ ᱜᱷᱚᱴᱟᱣ ᱠᱮᱫ ᱮᱱᱟ, ᱚᱱᱠᱟ ᱟᱞᱚ ᱠᱚ ᱱᱚᱝᱠᱟ ᱢᱟ᱾ ᱟᱨ ᱪᱮᱫ ᱢᱮᱱᱟ, ᱚᱱᱠᱟᱜᱮ ᱴᱷᱤᱠ ᱜᱮᱭᱟ, ᱱᱟᱯᱟᱭ ᱱᱟᱯᱟᱭ ᱵᱷᱤᱰᱤᱭᱳ ᱨᱮ ᱱᱟᱦᱟᱜ ᱵᱚᱱ ᱧᱟᱯᱟᱢᱟ, ᱦᱮᱸ ᱪᱮ᱾ Thank you. ᱟᱨ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱢᱟ ᱛᱟᱵᱚᱱ᱾ ᱟᱨ ᱥᱟᱱᱛᱟᱲ ᱤᱱᱰᱟᱥᱴᱨᱤ ᱨᱮ ᱪᱮ ᱤᱱᱟᱹᱜ ᱵᱟᱠᱚ ᱥᱟᱵᱥᱠᱨᱟᱭᱤᱵᱟ, ᱟᱨ ᱧᱮᱞ ᱫᱚᱠᱚ ᱧᱮᱞ ᱜᱮᱭᱟ, ᱟᱨ ᱪᱮᱫ ᱦᱚᱸ ᱵᱟᱝ ᱠᱟᱱᱟ᱾ ᱱᱚᱝᱠᱟ ᱜᱮ ᱱᱟᱦᱟᱜ ᱵᱚᱱ ᱪᱷᱩᱴᱟᱹᱣ ᱠᱚᱜᱼᱟ, ᱦᱮᱸ ᱪᱮ, ᱡᱟᱦᱟᱸ ᱛᱤᱱᱟᱹᱜ ᱡᱤᱵᱚᱱ ᱛᱟᱦᱮᱱ ᱵᱷᱳᱨ᱾ ᱟᱨ ᱡᱤᱵᱚᱱ ᱪᱟᱵᱟᱭᱮᱱ ᱠᱷᱟᱱ ᱢᱟ ᱟᱨ ᱪᱮᱫ ᱮᱢ ᱢᱮᱱᱟ᱾ ᱴᱷᱤᱠ ᱜᱮᱭᱟ, ᱦᱮᱸ ᱪᱮ, ᱱᱚᱝᱠᱟ ᱜᱮ ᱱᱟᱦᱟᱜ ᱱᱟᱣᱟ ᱵᱷᱤᱰᱤᱭᱳ ᱠᱚᱨᱮ ᱵᱚᱱ ᱧᱟᱯᱟᱢ ᱵᱟᱲᱟᱜᱼᱟ᱾